ᱟᱵᱚ ᱛᱟᱞᱟᱨᱮ ᱡᱟᱦᱟᱸ ᱜᱚᱰᱮᱛ ᱢᱮᱱᱟᱭ ᱫᱚ, ᱚᱱᱟ ᱫᱚ ᱞᱤᱴᱟᱹᱣᱟᱜ ᱯᱟᱦᱴᱟ ᱠᱟᱱᱟ᱾ ᱟᱨ ᱥᱚᱭᱚᱝ ᱴᱷᱟᱹᱠᱩᱨ ᱡᱟᱦᱟᱸ ᱢᱟᱹᱡᱷᱤ ᱥᱚᱵᱷᱟ ᱨᱮ, ᱫᱮᱵ ᱥᱚᱵᱷᱟ ᱨᱮ ᱫᱩᱲᱩᱵ ᱠᱟᱛᱮ ᱵᱤᱪᱟᱹᱨ ᱟᱪᱟᱨᱮᱫ ᱛᱟᱦᱮᱱ ᱫᱚ, ᱟᱵᱚ ᱛᱟᱞᱟᱨᱮ ᱢᱟᱹᱡᱷᱤ ᱦᱟᱲᱟᱢ ᱠᱟᱱᱟᱭ, ᱚᱱᱟ ᱴᱷᱟᱹᱠᱩᱨᱟᱜ ᱯᱟᱦᱴᱟ ᱨᱮᱱ ᱦᱚᱲ᱾ ᱱᱚᱣᱟ ᱡᱩᱫᱤ ᱢᱟᱹᱡᱷᱤ ᱥᱤᱠᱷᱱᱟᱹᱛ ᱨᱮ ᱟᱵᱚᱣᱟᱜ ᱣᱟᱨᱠᱥᱚᱯ ᱵᱟᱝ ᱦᱩᱭ ᱞᱮᱱ ᱠᱷᱟᱱ, ᱢᱟᱹᱡᱷᱤ ᱟᱡ ᱛᱚ ᱵᱟᱭ ᱵᱟᱲᱟᱭᱟ ᱤᱧ ᱫᱚ ᱚᱠᱚᱭ ᱠᱟᱹᱱᱟᱹᱧ᱾ ᱛᱟᱦᱞᱮ ᱱᱩᱭ ᱠᱟᱛᱷᱟ ᱨᱮ ᱵᱟᱭ ᱛᱚᱨᱚᱯ ᱛᱤᱧᱟ᱾ ᱢᱟᱜᱽ ᱦᱩᱭᱩᱜ ᱠᱟᱱᱟ ᱟᱵᱚ ᱥᱮᱨᱢᱟ ᱨᱮᱱᱟᱜ ᱯᱳᱭᱞᱳ ᱫᱤᱱ, ᱟᱠᱷᱟᱱ ᱡᱟᱛᱨᱟ, ᱯᱚᱭᱞᱟ ᱢᱟᱜᱽ ᱨᱮ ᱟᱵᱚ ᱫᱚ ᱱᱟᱣᱟ ᱥᱮᱨᱢᱟ ᱧᱩᱨᱩᱭᱮᱱᱟ᱾ ᱯᱩᱥ ᱨᱮ ᱟᱵᱚᱣᱟᱜ ᱥᱮᱨᱢᱟ ᱢᱩᱪᱟᱹᱫᱚᱜᱼᱟ᱾ ᱢᱟᱨᱮᱱᱟᱜ ᱡᱷᱚᱛᱚ ᱱᱟᱣᱟ ᱠᱟᱛᱮ ᱵᱚᱱ ᱠᱚᱨᱟᱣᱟ᱾ ᱮᱢᱚᱱ ᱠᱤ ᱟᱵᱚᱨᱮᱱ ᱡᱟᱦᱟᱸᱭ ᱦᱟᱯᱲᱟᱢ ᱠᱚ ᱡᱟᱝ ᱵᱟᱦᱟ ᱫᱚᱦᱚ ᱠᱟᱛᱮ ᱵᱚᱱ ᱛᱤᱸᱜᱤᱱ ᱫᱚᱦᱚ ᱟᱠᱟᱫ ᱫᱚ, ᱚᱱᱟ ᱡᱟᱹᱛ ᱨᱩᱣᱟᱹᱲ ᱠᱟᱛᱮ, ᱫᱟᱜ ᱨᱩᱣᱟᱹᱲ ᱠᱟᱛᱮ, ᱟᱠᱷᱟᱱ ᱨᱮ ᱯᱚᱭᱞᱟ ᱢᱟᱜᱽ ᱨᱮ ᱛᱮᱞᱠᱩᱯᱤ ᱜᱟᱹᱭ ᱜᱷᱟᱴ ᱨᱮᱵᱚᱱ ᱵᱚᱦᱮᱞᱟ᱾ ᱛᱟᱲᱠᱤᱞᱚ ᱢᱮᱥᱟ ᱢᱟᱱᱟ ᱛᱟᱲᱠᱤᱞᱚ ᱵᱟᱲᱮ᱾ ᱛᱟᱲᱠᱤᱞᱚ ᱦᱮᱸᱥᱟ ᱢᱟᱱᱟ ᱛᱟᱲᱠᱤᱞᱚ ᱵᱟᱲᱮ᱾ ᱛᱟᱲᱠᱤᱞᱚ ᱦᱮᱸᱥᱟ ᱢᱟᱱᱟ ᱛᱟᱲᱠᱤᱞᱚ ᱵᱟᱲᱮ᱾ ᱛᱟᱲᱠᱤᱞᱚ ᱢᱮᱥᱟ ᱢᱟᱱᱟ ᱛᱟᱲᱠᱤᱞᱚ ᱵᱟᱲᱮ᱾ ᱦᱮᱸᱥᱟ ᱵᱩᱴᱟᱹᱧ ᱫᱩᱲᱩᱵ ᱞᱮᱱ, ᱦᱮᱸᱥᱟ ᱢᱟᱭᱟᱢ ᱡᱚᱨᱚ ᱟᱹᱫᱤᱧ, ᱛᱟᱲᱠᱤᱞᱚ ᱢᱮᱥᱟ ᱢᱟᱱᱟ ᱛᱟᱲᱠᱤᱞᱚ ᱵᱟᱲᱮ᱾ ᱛᱟᱲᱠᱤᱞᱟ ᱢᱮᱥᱟ ᱢᱟᱱᱟ ᱛᱟᱲᱠᱤᱞᱚ ᱵᱟᱲᱮ᱾ ᱵᱟᱲᱮ ᱞᱟᱲᱤᱧ ᱥᱤᱫᱩᱵᱩᱞᱮ, ᱵᱟᱲᱮ ᱢᱟᱭᱟᱢ ᱡᱚᱨᱚ ᱟᱹᱫᱤᱧ, ᱛᱟᱲᱠᱤᱞᱚ ᱢᱮᱥᱟ ᱢᱟᱱᱟ ᱛᱟᱲᱠᱤᱞᱚ ᱵᱟᱲᱮ᱾ ᱛᱟᱲᱠᱤᱞᱚ ᱢᱮᱥᱟ ᱢᱟᱱᱟ ᱛᱟᱲᱠᱤᱞᱚ ᱵᱟᱲᱮ᱾ ᱱᱟᱞᱟᱝ ᱱᱟᱡᱤᱧ ᱵᱚᱭᱦᱟ ᱠᱤᱱ, ᱱᱟᱞᱟᱝ ᱱᱟᱡᱤᱧ ᱧᱟᱛᱭᱟ ᱠᱤᱱ, ᱛᱟᱲᱠᱤᱞᱚ ᱦᱮᱸᱥᱟ ᱢᱟᱱᱟ ᱛᱟᱲᱠᱤᱞᱚ ᱵᱟᱲᱮ᱾ ᱛᱟᱲᱠᱤᱞᱚ ᱦᱮᱸᱥᱟ ᱢᱟᱱᱟ ᱛᱟᱲᱠᱤᱞᱚ ᱵᱟᱲᱮ᱾ ᱛᱟᱲᱠᱤᱞᱚ ᱢᱮᱥᱟ ᱢᱟᱱᱟ ᱛᱟᱲᱠᱤᱞᱚ ᱵᱟᱲᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱠᱟᱛᱷᱟ ᱦᱩᱭᱩᱜ ᱠᱟᱱᱟ, ᱢᱚᱧᱪᱚᱯᱩᱨᱤ ᱛᱮᱭᱟᱨᱮᱱᱟ᱾ ᱫᱮᱵᱟᱞᱳᱠ ᱠᱚ ᱞᱩᱜᱩᱵᱩᱨᱩ ᱜᱷᱟᱱᱴᱟ ᱵᱟᱲᱮ ᱨᱮᱱᱟᱜ ᱡᱟᱦᱟᱸ ᱰᱷᱚᱸᱰᱚᱨ ᱛᱟᱦᱮᱸ ᱠᱟᱱ ᱫᱚ, ᱡᱟᱦᱟᱸ ᱨᱮ ᱞᱤᱴᱟᱹ, ᱡᱟᱦᱮᱨ ᱮᱨᱟ, ᱫᱷᱚᱨᱚᱢ, ᱠᱟᱨᱟᱢ ᱵᱚᱸᱜᱟ, ᱟᱯᱜᱮ ᱵᱚᱸᱜᱟ, ᱡᱚᱢᱥᱤᱢ ᱵᱚᱸᱜᱟ, ᱥᱟᱱᱟᱢ ᱵᱚᱸᱜᱟ ᱠᱚ ᱦᱩᱨ ᱦᱩᱨ ᱵᱷᱟᱱᱰᱚ ᱛᱟᱞᱟ ᱛᱮᱠᱚ ᱞᱟᱰᱟ ᱩᱰᱩᱠᱮᱱ ᱫᱚ, ᱥᱮᱨᱢᱟᱯᱩᱨᱤ ᱨᱮ ᱴᱷᱟᱹᱠᱩᱨ ᱟᱭᱟᱜ ᱪᱟᱣᱲᱤᱭᱟ ᱢᱮᱞᱟᱭ ᱵᱮᱱᱟᱣ ᱠᱮᱫ ᱫᱚ, ᱢᱟᱱᱮ ᱵᱤᱪᱟᱹᱨ ᱥᱚᱵᱷᱟᱭ ᱵᱮᱱᱟᱣ ᱠᱮᱫ ᱫᱚ, ᱡᱟᱦᱟᱱᱟᱜ ᱧᱩᱛᱩᱢ ᱪᱟᱹᱣᱲᱤᱭᱟᱹ ᱢᱮᱞᱟ, ᱢᱚᱧᱪᱚᱯᱩᱨᱤ ᱨᱮ ᱚᱱᱟ ᱥᱤᱥᱴᱮᱢ ᱜᱮ ᱟᱵᱚ ᱛᱟᱞᱟᱨᱮ ᱢᱟᱹᱡᱷᱤ ᱥᱤᱥᱴᱮᱢ ᱦᱤᱥᱟᱹᱵ ᱛᱮ ᱟᱹᱛᱤᱧ ᱠᱟᱱᱟ᱾ ᱟᱵᱚᱣᱟᱜ ᱫᱚ ᱱᱚᱜᱼᱚᱭ ᱡᱟᱦᱟᱸ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱨᱮᱱᱟᱜ ᱥᱮᱨᱮᱧ ᱢᱮᱱᱟᱜ ᱫᱚ, ᱱᱚᱣᱟ ᱥᱤᱥᱴᱮᱢ ᱫᱚ ᱥᱟᱹᱨᱤ ᱫᱷᱚᱨᱚᱢ ᱨᱮᱱᱟᱜ ᱠᱟᱱᱟ᱾ ᱚᱠᱚᱭ ᱞᱟᱹᱭᱟᱫ ᱵᱚᱱᱟ ᱱᱚᱣᱟ ᱥᱟᱹᱨᱤ ᱫᱷᱚᱨᱚᱢ ᱨᱮᱱᱟᱜ ᱠᱟᱛᱷᱟ? ᱞᱤᱴᱟᱹᱭ ᱞᱟᱹᱭᱟᱫ ᱵᱚᱱᱟ ᱡᱮ ᱟᱯᱮ ᱛᱟᱞᱟᱨᱮ ᱡᱟᱦᱟᱸᱭ ᱡᱤᱣᱤ ᱢᱮᱱᱟᱭ ᱫᱚ, ᱱᱩᱭ ᱜᱮ ᱥᱟᱹᱨᱤᱭᱟ᱾ ᱮᱱᱦᱤᱞᱳᱜ ᱦᱟᱸᱥ ᱦᱟᱸᱥᱤᱞ ᱨᱮᱱᱟᱜ ᱡᱟᱦᱟᱸ ᱦᱟᱥᱟ ᱨᱮᱱ ᱛᱮᱭᱟᱨ, ᱢᱟᱹᱭᱞᱟᱹ ᱨᱮᱱ ᱛᱮᱭᱟᱨ, ᱴᱷᱟᱹᱠᱨᱟᱹᱱ ᱨᱮᱱ ᱛᱮᱭᱟᱨ ᱦᱟᱸᱥ ᱦᱟᱸᱥᱤᱞ ᱨᱮ ᱴᱷᱟᱹᱠᱩᱨ ᱚᱝ ᱛᱮ ᱡᱤᱣᱤ ᱮᱢ ᱞᱮᱫ ᱫᱚ, ᱮᱱᱦᱤᱞᱳᱜ ᱴᱷᱟᱹᱠᱩᱨᱟᱜ ᱡᱤᱣᱤ ᱢᱟᱹᱱᱢᱤ ᱛᱟᱞᱟᱨᱮ, ᱦᱟᱸᱥ ᱦᱟᱸᱥᱤᱞᱟᱜ ᱛᱟᱞᱟᱨᱮ ᱴᱩᱰᱟᱹᱝ ᱠᱟᱛᱮ ᱩᱱᱠᱤᱱᱟᱜ ᱵᱮᱞᱮ ᱠᱷᱚᱱᱟᱜ ᱯᱤᱞᱪᱩ ᱦᱟᱲᱟᱢ, ᱯᱤᱞᱪᱩ ᱵᱩᱲᱦᱤ ᱵᱟᱨᱭᱟ ᱢᱟᱹᱱᱢᱤ ᱠᱤᱱ ᱛᱮᱭᱟᱨᱮᱱᱟ᱾ ᱱᱚᱜᱼᱚᱭ ᱡᱮ ᱵᱟᱨᱭᱟ ᱢᱟᱹᱱᱢᱤ ᱠᱤᱱ ᱛᱮᱭᱟᱨᱮᱱ ᱫᱚ, ᱩᱱᱠᱤᱱ ᱨᱮᱱ ᱢᱚᱬᱮ ᱠᱚᱲᱟ ᱛᱩᱨᱩᱭ ᱠᱩᱲᱤ ᱠᱚ ᱦᱩᱭᱮᱱ ᱫᱚ, ᱩᱱᱠᱩ ᱨᱮᱱ ᱵᱚᱝᱥᱚ ᱠᱟᱱᱟ ᱵᱚᱱ ᱟᱵᱚ᱾ ᱚᱱᱟᱛᱮ ᱱᱚᱣᱟ ᱡᱤᱣᱤ ᱫᱚ ᱴᱷᱟᱹᱠᱩᱨ ᱴᱷᱮᱱ ᱠᱷᱚᱱ ᱦᱮᱡ ᱠᱟᱛᱮ ᱦᱟᱸᱥ ᱦᱟᱸᱥᱤᱞ ᱛᱟᱞᱟᱛᱮ ᱯᱤᱞᱪᱩ ᱦᱟᱲᱟᱢ ᱯᱤᱞᱪᱩ ᱵᱩᱲᱦᱤ ᱟᱵᱚᱨᱮᱱ ᱟᱹᱫ ᱦᱟᱯᱲᱟᱢ ᱠᱤᱱᱟᱜ ᱛᱟᱞᱟᱛᱮ, ᱩᱱᱠᱤᱱ ᱨᱮᱱ ᱦᱚᱯᱚᱱ ᱠᱚ ᱢᱚᱬᱮ ᱠᱚᱲᱟ ᱛᱩᱨᱩᱭ ᱠᱚᱲᱟ ᱛᱟᱞᱟᱛᱮ ᱟᱵᱚ ᱴᱷᱮᱱ ᱱᱤᱛ ᱦᱚᱸ ᱟᱹᱛᱤᱧ ᱟᱠᱟ ᱢᱮᱱᱟᱜᱼᱟ᱾ ᱞᱤᱴᱟᱹᱭ ᱢᱮᱱ ᱠᱮᱫᱟ, ᱱᱩᱭ ᱟᱯᱮ ᱛᱟᱞᱟᱨᱮ ᱡᱟᱦᱟᱸ ᱡᱤᱣᱤ ᱢᱮᱱᱟᱭ ᱫᱚ, ᱱᱩᱭ ᱜᱮ ᱴᱷᱟᱹᱠᱩᱨ ᱠᱟᱱᱟᱭ᱾ ᱚᱱᱟᱛᱮ ᱴᱷᱟᱹᱠᱩᱨ ᱫᱚ ᱴᱷᱟᱹᱠᱩᱨ ᱡᱤᱣᱤ ᱠᱚ ᱢᱮᱛᱟᱭᱟ᱾ ᱛᱟᱦᱞᱮ ᱟᱵᱚ ᱱᱚᱜᱼᱚᱭ ᱫᱤᱥᱚᱢ ᱨᱮ, ᱫᱮᱥ ᱫᱤᱥᱚᱢ ᱨᱮ ᱦᱚᱲ ᱠᱚ ᱯᱟᱸᱡᱟᱭᱮᱫᱟ, ᱫᱷᱚᱨᱚᱢ ᱚᱠᱟᱨᱮ, ᱫᱷᱚᱨᱚᱢ ᱚᱠᱟᱨᱮ? ᱫᱷᱚᱨᱚᱢ ᱫᱚ ᱚᱠᱚᱭ ᱠᱟᱱᱟᱭ? ᱥᱚᱭᱚᱝ ᱥᱤᱥᱤᱨᱡᱚᱱ ᱨᱟᱹᱲ ᱨᱮᱱᱟᱜ ᱟᱨᱟᱫᱷᱚᱱ ᱜᱮ ᱫᱷᱚᱨᱚᱢ ᱠᱟᱱᱟ᱾ ᱚᱱᱟ ᱡᱤᱣᱤ ᱨᱮᱱᱟᱜ ᱟᱨᱟᱫᱷᱚᱱ ᱜᱮ ᱥᱟᱹᱨᱤ ᱫᱷᱚᱨᱚᱢ ᱠᱟᱱᱟ᱾ ᱦᱚᱲᱢᱚ ᱠᱷᱚᱱᱟᱜ ᱱᱚᱣᱟ ᱡᱤᱣᱤ ᱩᱰᱩᱠ ᱞᱮᱱᱠᱷᱟᱱ ᱢᱟᱹᱱᱢᱤᱭᱟᱜ ᱱᱚᱣᱟ ᱦᱚᱲᱢᱚ ᱫᱚ ᱮᱲᱮ ᱡᱚᱵᱽᱨᱟᱜᱼᱟ᱾ ᱱᱚᱣᱟ ᱫᱚ ᱥᱟᱶᱛᱮ ᱟᱨᱚ ᱢᱟᱲᱜᱷᱟᱴᱤ ᱤᱫᱤ ᱠᱟᱛᱮ, ᱫᱟᱦᱚᱱ ᱠᱟᱛᱮ, ᱩᱱᱤᱭᱟᱜ ᱩᱢᱩᱞ ᱛᱮ ᱵᱷᱤᱛᱟᱹᱨ ᱛᱮ ᱵᱚᱞᱚᱱᱟ᱾ ᱢᱮᱱᱠᱷᱟᱱ ᱡᱤᱣᱤ ᱫᱚ ᱡᱟᱝ ᱫᱚ ᱵᱟᱦᱟ ᱵᱳᱦᱮᱞ ᱛᱟᱞᱟᱛᱮ ᱟᱵᱟᱨ ᱴᱷᱟᱹᱠᱩᱨ ᱴᱷᱮᱱ ᱜᱮ ᱥᱮᱱ ᱢᱮᱥᱟᱜᱼᱟ᱾ ᱡᱟᱦᱟᱸ ᱡᱤᱣᱤ ᱫᱟᱜ ᱛᱟᱞᱟᱨᱮ ᱫᱚᱨᱭᱟ ᱞᱮᱱᱟ, ᱫᱚᱨᱭᱟ ᱛᱟᱞᱟᱨᱮ ᱦᱟᱸᱥ ᱦᱟᱸᱥᱤᱞ ᱪᱮᱬᱮ ᱞᱮᱠᱟᱛᱮ ᱴᱷᱟᱹᱠᱨᱟᱹᱱᱟᱜ ᱛᱮᱭᱟᱨ ᱦᱚᱲᱢᱚ ᱢᱟᱹᱭᱞᱟᱹ ᱨᱮ ᱴᱷᱟᱹᱠᱩᱨ ᱚᱝ ᱛᱮ ᱡᱤᱣᱤ ᱮᱢ ᱞᱮᱫ ᱫᱚ, ᱚᱱᱟ ᱡᱤᱣᱤ ᱛᱮᱦᱮᱧ ᱟᱨᱦᱚᱸ ᱦᱟᱱᱟ ᱴᱷᱟᱹᱠᱩᱨ ᱴᱷᱮᱱ ᱜᱮ ᱥᱮᱱ ᱢᱮᱥᱟᱜᱼᱟ᱾ ᱱᱩᱠᱤᱱ ᱵᱮᱞᱮ ᱠᱮᱫᱟ ᱠᱤᱱ ᱚᱠᱟᱨᱮ? ᱯᱚᱭᱨᱟᱱᱤ ᱥᱟᱠᱟᱢ ᱨᱮ᱾ ᱚᱠᱟᱨᱮ? ᱫᱟᱜ ᱛᱟᱞᱟᱨᱮ᱾ ᱯᱚᱭᱨᱟᱱᱤ ᱨᱮ ᱪᱮᱫ ᱢᱮᱱᱟᱜᱼᱟ? ᱵᱟᱦᱟ ᱢᱮᱱᱟᱜᱼᱟ᱾ ᱡᱟᱦᱟᱸ ᱰᱟᱹᱱᱴᱤᱡ ᱠᱷᱚᱱᱟᱜ ᱯᱚᱭᱨᱟᱱᱤ ᱨᱮᱱᱟᱜ ᱯᱷᱮᱰᱟᱛ ᱩᱰᱩᱠ ᱠᱟᱱᱟ, ᱥᱟᱠᱟᱢ ᱦᱩᱭ ᱠᱟᱱᱟ, ᱚᱱᱟ ᱰᱟᱹᱱᱴᱤᱡ ᱠᱷᱚᱱ ᱜᱮ ᱵᱟᱦᱟ ᱦᱩᱭ ᱠᱟᱱᱟ᱾ ᱚᱱᱟ ᱵᱟᱦᱟ ᱨᱮᱜᱮ ᱡᱟᱹᱲ ᱢᱮᱱᱟᱜᱼᱟ᱾ ᱟᱵᱚᱣᱟᱜ ᱢᱟᱹᱱᱢᱤᱭᱟᱜ ᱟᱭᱩ ᱠᱩᱠᱷᱤ ᱨᱮ ᱚᱱᱟ ᱯᱚᱭᱨᱟᱱᱤ ᱥᱟᱠᱟᱢ ᱵᱟᱨᱟᱠ, ᱯᱚᱭᱨᱟᱱᱤ ᱵᱟᱦᱟ ᱵᱟᱨᱟᱠ, ᱫᱟᱜ ᱛᱟᱞᱟᱨᱮ ᱠᱚᱞᱮ ᱵᱟᱞᱮ ᱯᱚᱴᱚᱢ ᱛᱟᱦᱮᱱᱟ᱾ ᱱᱚᱣᱟ ᱫᱟᱜ ᱦᱚᱥᱚᱨ ᱠᱟᱛᱮ, ᱵᱚᱦᱚᱜ ᱫᱟᱜ ᱦᱚᱥᱚᱨ ᱛᱟᱞᱟᱛᱮ ᱢᱚᱧᱪᱚᱯᱩᱨᱤ ᱨᱮ ᱠᱚᱞᱮ ᱵᱟᱞᱮ ᱩᱭᱩᱜᱚᱜᱼᱟ᱾ ᱡᱟᱦᱟᱸ ᱠᱚᱞᱮ ᱵᱟᱞᱮ ᱩᱭᱩᱜᱚᱜ ᱠᱟᱱ ᱫᱚ, ᱱᱩᱭᱟᱜ ᱵᱷᱩᱠᱟᱹ ᱥᱚᱸᱜᱮ ᱡᱚᱲᱮᱱ ᱠᱟᱛᱮ ᱵᱟᱦᱟ ᱛᱟᱦᱮᱱᱟ᱾ ᱱᱚᱣᱟ ᱵᱟᱦᱟ ᱨᱮ ᱡᱟᱦᱟᱸ ᱵᱟᱦᱟ ᱥᱟᱲ ᱢᱮᱱᱟᱜ ᱫᱚ, ᱚᱱᱟ ᱛᱮᱜᱮ ᱩᱱᱤ ᱜᱤᱫᱽᱨᱟᱹ ᱥᱟᱦᱮᱫ ᱪᱟᱞᱟᱜ ᱠᱟᱱ ᱛᱟᱦᱮᱸᱫ᱾ ᱠᱟᱨᱚᱱ ᱱᱚᱜᱼᱚᱭ ᱫᱟᱜ ᱛᱟᱞᱟᱨᱮ ᱯᱚᱭᱨᱟᱱᱤ ᱥᱤᱨᱡᱚᱱ ᱨᱮᱱᱟᱜ ᱡᱟᱦᱟᱸ ᱠᱟᱛᱷᱟ ᱢᱮᱱᱚᱜ ᱠᱟᱱ ᱫᱚ, ᱡᱚᱢᱥᱤᱢ ᱵᱤᱱᱛᱤ ᱞᱟᱹᱭᱮᱫ ᱫᱚ, ᱟᱵᱚᱣᱟᱜ ᱢᱟᱹᱱᱢᱤᱭᱟᱜ ᱦᱚᱲᱢᱚ ᱜᱮ ᱫᱟᱜ ᱠᱟᱱᱟ᱾ ᱱᱚᱰᱮ ᱱᱚᱣᱟ ᱢᱤᱫᱴᱟᱝ ᱛᱚᱲᱮᱜᱚᱲ ᱯᱩᱠᱷᱨᱤ ᱠᱟᱱᱟ, ᱵᱟᱦᱟ ᱵᱟᱸᱫᱮᱞ ᱟᱠᱟᱱᱟ᱾ ᱱᱚᱣᱟ ᱵᱟᱦᱟ ᱛᱤᱱ ᱨᱮ ᱥᱟᱲᱚᱜᱼᱟ? ᱡᱟᱝ ᱵᱟᱦᱟ ᱛᱤᱱ ᱨᱮ ᱥᱟᱲᱚᱜᱼᱟ? ᱥᱮᱸᱜᱮᱞ ᱪᱮᱛᱟᱱ ᱨᱮ ᱥᱟᱲᱚᱜᱼᱟ᱾ ᱡᱚᱠᱷᱚᱱ ᱡᱟᱝ ᱵᱟᱦᱟ ᱢᱟᱹᱱᱢᱤ ᱫᱟᱦᱚᱱᱚᱜᱼᱟᱭ, ᱟᱵᱚᱣᱟᱜ ᱢᱚᱞᱚᱝ ᱨᱮ ᱡᱟᱦᱟᱸ ᱡᱟᱝ ᱵᱟᱦᱟ ᱢᱮᱱᱟᱜ ᱫᱚ, ᱚᱱᱟ ᱵᱟᱝ ᱛᱚᱨᱚᱡᱚᱜᱼᱟ᱾ ᱡᱟᱦᱟᱸᱭ ᱠᱚᱲᱟ ᱜᱤᱫᱽᱨᱟᱹ ᱠᱚ ᱟᱵᱚ ᱵᱚᱱ ᱵᱟᱲᱟᱭᱟᱵᱚᱱ, ᱫᱟᱦᱚᱱ ᱞᱮᱱᱠᱷᱟᱱ ᱚᱠᱟ ᱞᱮᱠᱟᱛᱮ ᱟᱵᱚᱣᱟᱜ ᱡᱟᱝ ᱵᱟᱦᱟ ᱫᱟᱦᱚᱱ ᱦᱩᱭᱩᱜᱼᱟ, ᱚᱱᱟ ᱡᱟᱝ ᱵᱟᱦᱟ ᱦᱟᱞᱟᱝᱚᱜᱼᱟ ᱚᱸᱰᱮ ᱠᱷᱚᱱᱟᱜ᱾ ᱛᱟᱦᱞᱮ ᱫᱟᱜ ᱛᱟᱞᱮ ᱱᱚᱜᱼᱚᱭ ᱠᱚᱱᱥᱮᱯᱴ ᱟᱵᱚ ᱢᱮᱱᱟᱜ ᱫᱚ, ᱱᱚᱣᱟ ᱛᱚᱲᱮᱜᱚᱲ ᱯᱩᱠᱷᱨᱤ ᱜᱟᱜ ᱢᱮᱱᱟᱜᱼᱟ ᱛᱚᱲᱮ ᱥᱩᱛᱟᱹᱢ ᱛᱮ᱾ ᱛᱟᱦᱞᱮ ᱟᱵᱚᱣᱟᱜ ᱵᱟᱦᱟ ᱥᱮᱨᱮᱧ ᱨᱮ, ᱵᱚᱸᱜᱟ ᱰᱟᱦᱟᱨ ᱥᱮᱨᱮᱧ ᱨᱮ, ᱵᱚᱸᱜᱟ ᱦᱩᱢᱴᱤ ᱥᱮᱨᱮᱧ ᱨᱮ ᱟᱵᱚ ᱱᱚᱣᱟ ᱠᱟᱛᱷᱟ ᱢᱮᱱᱟᱜ ᱛᱟᱵᱚᱱᱟ᱾ ᱚᱱᱟ ᱢᱤᱫᱴᱟᱝ ᱠᱟᱛᱷᱟ ᱵᱚᱱ, ᱫᱟᱜ ᱨᱮᱱᱟᱜ ᱪᱮᱫ ᱠᱚᱱᱥᱮᱯᱴ ᱛᱟᱞᱟᱨᱮ ᱡᱤᱣᱤ ᱢᱮᱱᱟᱜ ᱛᱟᱵᱚᱱᱟ, ᱚᱠᱟᱨᱮ ᱛᱚᱲᱮᱜᱚᱲ ᱯᱩᱠᱷᱨᱤ, ᱚᱠᱟᱨᱮ ᱛᱚᱣᱟ ᱵᱟᱦᱟ, ᱚᱠᱟᱨᱮ ᱟᱴᱟᱞᱟ ᱟᱨ ᱚᱠᱟᱨᱮ ᱵᱟᱦᱟ, ᱚᱱᱟ ᱥᱮᱨᱮᱧ ᱵᱚᱱ ᱟᱸᱡᱚᱢᱟ᱾ ᱛᱚᱲᱮᱜᱚᱲ ᱯᱩᱠᱷᱨᱤ ᱨᱮ ᱛᱚᱣᱟ ᱵᱟᱦᱟ, ᱛᱚᱲᱮᱜᱚᱲ ᱯᱩᱠᱷᱨᱤ ᱨᱮ ᱛᱚᱣᱟ ᱵᱟᱦᱟ, ᱵᱟᱦᱟ ᱵᱟᱸᱫᱮ ᱞᱟᱲᱮᱱᱟ ᱟᱴᱟᱞᱮ ᱵᱟᱦᱟ᱾ ᱵᱟᱦᱟ ᱵᱟᱸᱫᱮ ᱞᱟᱲᱮᱱᱟ ᱟᱴᱟᱞᱮ ᱵᱟᱦᱟ᱾ ᱛᱚᱲᱮᱜᱚᱲ ᱯᱩᱠᱷᱨᱤ ᱨᱮ ᱛᱚᱣᱟ ᱵᱟᱦᱟ, ᱛᱚᱲᱮᱜᱚᱲ ᱯᱩᱠᱷᱨᱤ ᱨᱮ ᱛᱚᱣᱟ ᱵᱟᱦᱟ, ᱵᱟᱦᱟ ᱵᱟᱸᱫᱮ ᱞᱟᱲᱮᱱᱟ ᱟᱴᱟᱞᱮ ᱵᱟᱦᱟ᱾ ᱵᱟᱦᱟ ᱵᱟᱸᱫᱮ ᱞᱟᱲᱮᱱᱟ ᱟᱴᱟᱞᱮ ᱵᱟᱦᱟ᱾ ᱧᱤᱫᱟᱹ ᱟᱞᱟᱝ ᱦᱚᱸ ᱛᱚᱣᱟ ᱵᱟᱦᱟ, ᱧᱤᱫᱟᱹ ᱟᱞᱟᱝ ᱦᱚᱸ ᱛᱚᱣᱟ ᱵᱟᱦᱟ, ᱧᱩᱛᱟᱹ ᱟᱞᱟᱝ ᱦᱚᱸ ᱟᱴᱟᱞᱮ ᱵᱟᱦᱟ᱾ ᱧᱩᱛᱟᱹ ᱟᱞᱟᱝ ᱦᱚᱸ ᱟᱴᱟᱞᱮ ᱵᱟᱦᱟ᱾ ᱜᱩᱛᱩᱭᱟᱞᱟᱝ ᱛᱚᱣᱟ ᱵᱟᱦᱟ, ᱜᱩᱛᱩᱭᱟᱞᱟᱝ ᱛᱚᱣᱟ ᱵᱟᱦᱟ, ᱜᱟᱞᱟᱝ ᱟᱞᱟᱝ ᱚᱱᱟ ᱛᱟᱞᱮ ᱵᱟᱦᱟ᱾ ᱜᱟᱞᱟᱝ ᱟᱞᱟᱝ ᱚᱱᱟ ᱛᱟᱞᱮ ᱵᱟᱦᱟ᱾ ᱜᱟᱞᱟᱝ ᱟᱞᱟᱝ ᱚᱱᱟ ᱛᱟᱞᱮ ᱵᱟᱦᱟ᱾ ᱱᱚᱜᱼᱚᱭ ᱛᱟᱵᱚᱱ ᱟᱵᱚ ᱵᱟᱦᱟ ᱨᱮᱱᱟᱜ ᱵᱚᱸᱜᱟ ᱰᱟᱦᱟᱨ ᱥᱮᱨᱮᱧ᱾ ᱟᱵᱚ ᱱᱟᱭᱠᱮ ᱡᱚᱠᱷᱚᱱ ᱡᱟᱦᱮᱨ ᱛᱷᱟᱱ ᱛᱮᱵᱚᱱ ᱤᱫᱤᱭᱮᱭᱟ, ᱱᱚᱣᱟ ᱵᱟᱦᱟ ᱥᱮᱨᱮᱧ ᱨᱮ ᱵᱚᱸᱜᱟ ᱠᱚ ᱮᱱᱮᱡ ᱛᱟᱵᱚᱱᱟ, ᱥᱮᱴᱮᱨᱚᱜᱼᱟ ᱠᱚ ᱵᱚᱸᱜᱟ᱾ ᱫᱷᱟᱹᱨᱛᱤ ᱨᱮ ᱮᱢᱚᱱ ᱠᱳᱱᱳ ᱟᱱᱰᱮᱞ ᱵᱟᱹᱱᱩᱜ ᱠᱚᱣᱟ, ᱟᱡ ᱮ ᱥᱮᱨᱮᱧ ᱛᱚᱞ ᱠᱮᱫᱟ, ᱨᱟᱦᱟᱭ ᱮᱢ ᱠᱮᱫᱟ, ᱵᱚᱸᱜᱟ ᱠᱚ ᱦᱤᱡᱩᱜᱼᱟ, ᱵᱟᱠᱚ ᱦᱤᱡᱩᱜᱼᱟ᱾ ᱱᱚᱣᱟ ᱨᱮᱱᱟᱜ ᱫᱚৈᱵᱚ ᱥᱮᱨᱮᱧ ᱡᱟᱦᱟᱸ ᱟᱵᱚ ᱥᱮᱫᱟᱭ ᱠᱷᱚᱱ ᱟᱹᱛᱩ ᱢᱮᱱᱟᱜ ᱫᱚ, ᱱᱚᱣᱟ ᱫᱚ ᱞᱤᱴᱟᱹ ᱩᱫᱩᱜ ᱛᱮ ᱢᱚᱬᱮ ᱠᱚ ᱛᱩᱨᱩᱭ ᱠᱚ ᱛᱟᱞᱟᱛᱮ ᱟᱵᱚ ᱴᱷᱮᱱ ᱵᱚᱦᱚᱲ ᱵᱚᱦᱚᱲ ᱞᱤᱸᱡᱤ ᱟᱠᱟ ᱜᱮ ᱢᱮᱱᱟᱜᱼᱟ᱾ ᱢᱤᱫᱴᱟᱝ ᱜᱮ ᱥᱮᱨᱮᱧ, ᱢᱤᱫᱴᱟᱝ ᱜᱮ ᱠᱟᱛᱷᱟ᱾ ᱱᱚᱣᱟ ᱥᱮᱨᱮᱧ ᱨᱮᱱᱟᱜ ᱵᱷᱮᱫ ᱮᱠᱷᱚᱱ ᱟᱵᱚ ᱢᱟᱹᱱᱢᱤ ᱵᱟᱠᱚ ᱵᱩᱡᱽ ᱫᱟᱲᱮᱭᱟᱜ ᱛᱟᱵᱚᱱᱟ᱾ ᱟᱵᱚ ᱪᱮᱫᱟᱜ ᱡᱚᱛᱚ ᱦᱚᱲ ᱜᱮ ᱵᱟᱠᱚ ᱵᱩᱡᱽ ᱫᱟᱲᱮᱭᱟᱜ ᱠᱟᱱᱟ, ᱠᱤᱱᱛᱩ ᱚᱱᱟ ᱛᱟᱭᱚᱢ ᱛᱮ ᱱᱚᱣᱟ ᱨᱮᱱᱟᱜ ᱠᱟᱛᱷᱟ ᱜᱟᱨᱚᱸᱡᱽ ᱞᱮᱱᱠᱷᱟᱱ, ᱴᱷᱤᱠ ᱡᱟᱭᱜᱟ ᱨᱮ ᱥᱮᱱ ᱞᱮᱱᱠᱷᱟᱱ ᱫᱚ ᱱᱚᱣᱟ ᱨᱮᱱᱟᱜ ᱠᱟᱛᱷᱟ ᱟᱵᱚ ᱵᱚᱱ ᱵᱩᱡᱟ᱾ ᱛᱟᱦᱞᱮ ᱛᱚᱲᱮᱜᱚᱲ ᱯᱩᱠᱷᱨᱤ ᱪᱮᱫ ᱠᱟᱱᱟ? ᱢᱟᱹᱱᱢᱤᱭᱟᱜ ᱦᱚᱲᱢᱚ ᱠᱟᱱᱟ᱾ ᱵᱟᱦᱟ ᱵᱟᱸᱫᱮᱞᱟ ᱪᱮᱫ ᱠᱟᱱᱟ? ᱢᱟᱹᱱᱢᱤᱭᱟᱜ ᱦᱚᱲᱢᱚ ᱠᱟᱱᱟ᱾ ᱱᱚᱣᱟ ᱫᱟᱜ ᱛᱮᱜᱮ ᱱᱚᱣᱟ ᱛᱮᱱ ᱛᱚᱱ ᱢᱮᱱᱟᱜᱼᱟ᱾ ᱫᱟᱜ ᱪᱮᱛᱟᱱ ᱨᱮᱜᱮ ᱡᱤᱣᱤ ᱢᱮᱱᱟᱜᱼᱟ᱾ ᱟᱵᱚ ᱦᱚᱲᱢᱚ ᱨᱮ ᱯᱮ ᱵᱷᱟᱜᱽ ᱫᱟᱜ ᱛᱮᱜᱮ ᱜᱟᱜ ᱢᱮᱱᱟᱜᱼᱟ᱾ ᱱᱚᱣᱟ ᱱᱚᱜᱼᱚᱭ ᱡᱮ ᱛᱚᱲᱮᱜᱚᱲ ᱯᱩᱠᱷᱨᱤ ᱨᱮ ᱜᱟᱜ, ᱛᱚᱣᱟ ᱛᱚᱲᱮᱜᱚᱲ ᱵᱟᱦᱟ ᱛᱮ, ᱵᱟᱦᱟ ᱵᱟᱸᱫᱮᱞᱟ ᱛᱮ ᱚᱠᱚᱭ ᱠᱤᱱ ᱧᱤᱫᱟᱹ ᱧᱩᱛᱟᱹᱣᱟᱜ ᱠᱟᱱᱟ? ᱧᱤᱫᱟᱹ ᱧᱩᱛᱟᱹᱣᱟᱜ ᱢᱟᱱᱮ ᱟᱨᱟᱫᱷᱚᱱ ᱮᱫᱟ ᱠᱤᱱ᱾ ᱚᱠᱚᱭ ᱠᱤᱱ ᱜᱟᱞᱢᱟᱨᱟᱣ ᱠᱟᱱᱟ? ᱢᱟᱨᱟᱝ ᱵᱩᱨᱩ ᱛᱮ ᱟᱡ ᱫᱟᱹᱭ ᱛᱮ᱾ ᱢᱟᱨᱟᱝ ᱵᱩᱨᱩ, ᱡᱟᱦᱮᱨ ᱮᱨᱟ ᱫᱚ ᱥᱤ ᱯᱚᱨᱮᱥ ᱫᱚᱠᱤᱱ ᱵᱟᱝ ᱠᱟᱱᱟ᱾ ᱱᱩᱠᱤᱱ ᱫᱚ ᱵᱚᱭᱦᱟ ᱥᱟᱹᱜᱟᱹᱭ ᱨᱮᱱ ᱠᱟᱱ ᱜᱮ, ᱯᱮ ᱵᱚᱭᱦᱟ ᱟᱠᱚ ᱱᱩᱠᱩ, ᱯᱮᱱᱮ ᱦᱚᱲ ᱟᱠᱚ᱾ ᱛᱤᱱᱟᱹᱜ ᱵᱚᱸᱜᱟ ᱴᱷᱟᱹᱠᱩᱨᱮ ᱥᱤᱨᱡᱚᱱ ᱠᱮᱫ ᱠᱚᱫᱚ, ᱡᱚᱛᱚ ᱵᱚᱸᱜᱟ ᱪᱟᱹᱣᱲᱤᱭᱟ ᱢᱮᱞᱟ ᱨᱮ ᱥᱮᱨᱢᱟᱯᱩᱨᱤ ᱨᱮᱱᱟᱜ ᱟᱭᱟᱜ ᱵᱮᱲᱦᱟᱭ ᱛᱮ ᱰᱤ ᱵᱟᱲᱜᱮᱭᱮᱫ ᱠᱚᱫᱚ, ᱱᱩᱠᱩ ᱢᱩᱫᱽᱨᱮ ᱯᱮᱭᱟ ᱵᱚᱸᱜᱟ ᱴᱷᱟᱹᱠᱩᱨ ᱟᱭᱟᱜ ᱵᱟᱠᱷᱳᱞ ᱵᱷᱤᱛᱨᱤ ᱨᱮ ᱫᱚᱦᱚ ᱠᱮᱫ ᱠᱚᱣᱟ ᱟᱠᱚᱣᱟᱜ ᱠᱟᱹᱢᱤ ᱩᱫᱩᱜ ᱞᱟᱹᱜᱤᱫ᱾ ᱱᱩᱠᱩ ᱢᱩᱫᱽ ᱨᱮᱱ ᱡᱚᱛᱚ ᱠᱷᱚᱱ ᱠᱟᱡᱟᱠ ᱡᱟᱦᱟᱸ ᱫᱟᱲᱮᱭᱟᱱ ᱵᱚᱸᱜᱟ ᱦᱩᱭᱩᱜ ᱠᱟᱱᱟᱭ ᱞᱤᱴᱟᱹ, ᱱᱩᱭ ᱜᱮ ᱟᱵᱚ ᱛᱟᱞᱟᱨᱮ ᱢᱟᱨᱟᱝ ᱵᱩᱨᱩ᱾ ᱞᱤᱴᱟᱹ ᱪᱮᱫ ᱮ ᱪᱤᱠᱟᱹ ᱠᱮᱭᱟ? ᱴᱷᱟᱹᱠᱩᱨᱟᱜ ᱥᱟᱱᱟᱢ ᱠᱟᱹᱢᱤ ᱠᱟᱹᱢᱤ ᱠᱮᱭᱟ᱾ ᱴᱷᱟᱹᱠᱩᱨᱟᱜ ᱠᱟᱛᱷᱟ ᱫᱮᱵᱟᱞᱳ ᱴᱷᱮᱱ, ᱫᱮᱵᱟᱞᱳ ᱠᱚᱣᱟᱜ ᱠᱟᱛᱷᱟ ᱴᱷᱟᱹᱠᱩᱨ ᱴᱷᱮᱱ ᱪᱟᱹᱣᱲᱤᱭᱟᱹ ᱢᱮᱞᱟ ᱛᱟᱞᱟᱨᱮ ᱯᱟᱥᱱᱟᱣ ᱠᱟᱛᱮ ᱱᱩᱭᱮ ᱱᱚᱛᱮᱱᱟᱜ ᱠᱟᱛᱷᱟ ᱦᱟᱱᱛᱮ ᱤᱫᱤ ᱟᱹᱜᱩ ᱠᱟᱭ ᱠᱷᱟᱹᱛᱤᱨ ᱛᱮ ᱴᱷᱟᱹᱠᱩᱨ ᱫᱚ ᱱᱩᱭ ᱫᱚ ᱞᱤᱴᱟᱹ ᱜᱚᱰᱮᱛ ᱮ ᱢᱮᱛᱟᱭ ᱠᱟᱱ ᱛᱟᱦᱮᱸᱫ᱾ ᱟᱵᱚ ᱛᱟᱞᱟᱨᱮ ᱡᱟᱦᱟᱸ ᱜᱚᱰᱮᱛ ᱢᱮᱱᱟᱭ ᱫᱚ, ᱚᱱᱟ ᱫᱚ ᱞᱤᱴᱟᱹᱣᱟᱜ ᱯᱟᱦᱴᱟ ᱠᱟᱱᱟ᱾ ᱱᱩᱭ ᱞᱤᱴᱟᱹ, ᱱᱩᱭ ᱜᱚᱰᱮᱛ ᱵᱩᱞ ᱵᱷᱩᱛᱨᱟᱹᱝ ᱠᱟᱛᱮ ᱨᱮ ᱟᱡ ᱮ ᱱᱚᱝᱠᱟ ᱠᱟᱛᱷᱟᱭ ᱛᱚᱨᱚᱯ ᱥᱮᱱᱤ ᱞᱮᱠᱷᱟᱱ, ᱵᱟᱹᱲᱤᱡ ᱞᱮᱠᱷᱟᱱ ᱟᱵᱚ ᱥᱚᱢᱟᱡᱽ ᱫᱷᱚᱨᱚᱢ ᱛᱟᱦᱮᱱᱟ? ᱵᱟᱝ ᱛᱟᱦᱮᱱᱟ᱾ ᱟᱨ ᱥᱚᱭᱚᱝ ᱴᱷᱟᱹᱠᱩᱨ ᱡᱟᱦᱟᱸ ᱢᱟᱹᱡᱷᱤ ᱥᱚᱵᱷᱟ ᱨᱮ, ᱫᱮᱵ ᱥᱚᱵᱷᱟ ᱨᱮ ᱫᱩᱲᱩᱵ ᱠᱟᱛᱮ ᱵᱤᱪᱟᱹᱨ ᱟᱪᱟᱨᱮᱫ ᱛᱟᱦᱮᱱ ᱫᱚ, ᱟᱵᱚ ᱛᱟᱞᱟᱨᱮ ᱢᱟᱹᱡᱷᱤ ᱦᱟᱲᱟᱢ ᱠᱟᱱᱟᱭ ᱚᱱᱟ ᱴᱷᱟᱹᱠᱩᱨᱟᱜ ᱯᱟᱦᱴᱟ ᱨᱮᱱ ᱦᱚᱲ᱾ ᱚᱱᱟᱛᱮ ᱟᱵᱚᱣᱟᱜ ᱡᱟᱦᱮᱨ ᱛᱷᱟᱱ ᱡᱮᱢᱚᱱ ᱛᱟᱦᱮᱱᱟ, ᱡᱟᱦᱮᱨ ᱮᱨᱟᱜ ᱛᱷᱟᱱ ᱛᱟᱦᱮᱱᱟ ᱠᱩᱞᱦᱤ ᱢᱩᱪᱟᱹᱫ ᱨᱮ, ᱟᱵᱚ ᱢᱟᱹᱡᱷᱤ ᱥᱟᱢᱟᱝ ᱨᱮ, ᱢᱟᱹᱡᱷᱤᱭᱟᱜ ᱪᱷᱟᱴᱠᱟ ᱚᱲᱟᱜ ᱥᱟᱢᱟᱝ ᱨᱮ ᱢᱟᱹᱡᱷᱤ ᱛᱷᱟᱱ ᱛᱟᱦᱮᱱᱟ᱾ ᱱᱚᱣᱟ ᱢᱟᱹᱡᱷᱤ ᱛᱷᱟᱱ ᱨᱮᱱᱟᱜ ᱜᱳᱞ ᱵᱮᱲᱦᱟᱭ ᱛᱮ ᱪᱟᱛᱚᱢ ᱚᱲᱟᱜ ᱨᱮ, ᱢᱤᱫ ᱠᱷᱩᱱᱴᱤ ᱨᱮᱱᱟᱜ ᱚᱲᱟᱜ ᱨᱮ, ᱚᱱᱟ ᱛᱟᱞᱟᱨᱮ ᱴᱷᱟᱹᱠᱩᱨ ᱡᱮᱢᱚᱱᱮ ᱵᱤᱪᱟᱹᱨ ᱠᱮᱭᱟ, ᱢᱟᱹᱡᱷᱤ ᱦᱟᱲᱟᱢ ᱫᱩᱲᱩᱵ ᱠᱟᱛᱮ ᱥᱚᱢᱟᱡᱽ ᱨᱮᱱᱟᱜ ᱫᱷᱚᱨᱚᱢ ᱨᱮᱱᱟᱜ ᱠᱟᱛᱷᱟᱭ ᱜᱟᱞᱢᱟᱨᱟᱣᱟ᱾ ᱱᱚᱜᱼᱚᱭ ᱡᱮ ᱢᱟᱹᱡᱷᱤ ᱦᱟᱲᱟᱢ ᱱᱚᱣᱟ ᱠᱟᱛᱷᱟᱭ ᱜᱟᱞᱟᱢᱟ, ᱱᱩᱱᱟᱹᱜ ᱫᱟᱲᱮ ᱢᱮᱱᱟᱜ ᱛᱟᱭᱟ, ᱱᱚᱣᱟ ᱡᱩᱫᱤ ᱢᱟᱹᱡᱷᱤ ᱥᱤᱠᱷᱱᱟᱹᱛ ᱨᱮ ᱟᱵᱚᱣᱟᱜ ᱣᱟᱨᱠᱥᱚᱯ ᱵᱟᱝ ᱦᱩᱭ ᱞᱮᱱᱟ, ᱛᱟᱦᱞᱮ ᱢᱟᱹᱡᱷᱤ ᱟᱡ ᱛᱚ ᱵᱟᱭ ᱵᱟᱲᱟᱭᱟ ᱤᱧ ᱫᱚ ᱚᱠᱚᱭ ᱠᱟᱹᱱᱟᱹᱧ᱾ ᱛᱟᱦᱞᱮ ᱱᱩᱭ ᱠᱟᱛᱷᱟ ᱨᱮ ᱵᱟᱭ ᱛᱚᱨᱚᱯ ᱥᱤᱱᱤᱭᱟ᱾ ᱪᱮᱫᱟᱜ ᱢᱟ ᱱᱚᱣᱟ ᱚᱠᱟᱨᱮ ᱦᱤᱡᱩᱜᱼᱟ? ᱱᱚᱣᱟ ᱢᱟᱜᱽ ᱥᱤᱢ ᱡᱚᱠᱷᱚᱱ ᱵᱚᱸᱜᱟᱜᱼᱟ, ᱢᱟᱜᱽ ᱴᱟᱺᱰᱤ ᱨᱮ ᱢᱟᱨᱮ ᱱᱟᱝᱞᱮ ᱱᱟᱣᱟ ᱱᱟᱝᱞᱮ ᱢᱮᱱ ᱠᱟᱛᱮ ᱟᱵᱚᱣᱟᱜ ᱢᱟᱹᱡᱷᱤ ᱥᱤᱥᱴᱮᱢ ᱟᱹᱨᱩ ᱯᱷᱤᱨᱟᱹᱜᱼᱟ᱾ ᱟᱵᱚᱣᱟᱜ ᱢᱟᱹᱡᱷᱤ ᱨᱮᱱᱟᱜ ᱤᱞᱮᱠᱥᱚᱱ ᱥᱤᱞᱮᱠᱥᱚᱱ ᱦᱩᱭᱩᱜᱼᱟ᱾ ᱟᱹᱰᱤ ᱦᱚᱲ ᱠᱚ ᱢᱮᱱ ᱮᱫᱟ, ᱵᱟᱝᱢᱟ ᱢᱟᱹᱡᱷᱤᱭᱟᱜ ᱫᱚ ᱥᱤᱞᱮᱠᱥᱚᱱ ᱟᱵᱚᱣᱟᱜ ᱵᱟᱹᱱᱩᱜᱼᱟ, ᱯᱚᱨᱚᱢᱯᱚᱨᱟ ᱪᱟᱞᱟᱜ᱾ ᱪᱮᱫᱟᱜ ᱵᱟᱹᱱᱩᱜᱼᱟ? ᱢᱟᱜᱽ ᱴᱟᱺᱰᱤ ᱨᱮ ᱵᱚᱸᱜᱟ ᱵᱩᱨᱩ ᱠᱟᱛᱮ, ᱵᱚᱸᱜᱟ ᱥᱟᱹᱛ ᱠᱟᱛᱮ, ᱮᱱᱦᱤᱞᱳᱜ ᱚᱸᱰᱮ ᱜᱟᱞᱢᱟᱨᱟᱣ ᱟᱠᱚ ᱡᱮ, "ᱫᱮ ᱵᱟᱵᱟ, ᱱᱚᱜᱼᱚᱭ ᱛᱮᱦᱮᱧ ᱱᱟᱣᱟ ᱥᱟᱞᱮ, ᱱᱟᱣᱟ ᱥᱮᱨᱢᱟ, ᱢᱟᱜᱽ ᱥᱤᱢ, ᱢᱟᱜᱽ ᱵᱚᱸᱜᱟ ᱵᱚᱞᱚᱭᱮᱱᱟ, ᱢᱟᱜᱽ ᱥᱤᱢ ᱵᱚᱱ ᱵᱚᱸᱜᱟ ᱠᱮᱫᱟ᱾ ᱛᱟᱦᱞᱮ ᱢᱟ ᱟᱛᱳ ᱨᱮᱱ ᱢᱚᱬᱮ ᱦᱚᱲ ᱫᱚ ᱢᱟᱨᱮ ᱱᱟᱝᱞᱮ ᱵᱚᱱ ᱫᱚᱦᱚᱭᱟ ᱥᱮ ᱱᱟᱣᱟ ᱱᱟᱝᱞᱮᱭᱟ ᱵᱚᱱ?" ᱛᱟᱦᱞᱮ ᱡᱩᱫᱤ ᱢᱟᱹᱡᱷᱤ ᱛᱚᱨᱚᱯ ᱥᱮᱱᱤ ᱟᱠᱟᱫ ᱠᱷᱟᱱ, ᱟᱠᱚ ᱦᱚᱸ ᱞᱟᱹᱭ ᱟᱠᱚ ᱵᱟᱝ, ᱦᱟᱱᱟ ᱱᱟ ᱜᱟᱞᱢᱟᱨᱟᱣ ᱨᱮ ᱢᱟᱹᱡᱷᱤ ᱛᱚᱨᱚᱯ ᱥᱮᱱᱤ ᱟᱠᱟᱫᱟ, ᱛᱟᱦᱞᱮ ᱱᱩᱭ ᱫᱚ ᱢᱟᱹᱡᱷᱤ ᱛᱟᱦᱮᱱ ᱨᱮᱱᱟᱜ ᱟᱹᱭᱫᱟᱹᱨ ᱫᱚ ᱵᱟᱹᱱᱩᱜ ᱛᱟᱭᱟ᱾ ᱟᱫᱚ ᱠᱚ ᱯᱟᱞᱴᱟᱣᱮᱭᱟ᱾ ᱚᱸᱰᱮ ᱥᱤᱞᱮᱠᱥᱚᱱ ᱦᱩᱭᱩᱜ ᱠᱟᱱᱟ᱾ ᱥᱟᱫᱷᱚᱱ ᱠᱷᱮᱛᱨᱮ ᱢᱟᱹᱡᱷᱤ ᱛᱷᱟᱱ ᱨᱮᱱᱟᱜ ᱢᱟᱹᱡᱷᱤᱭᱟᱜ ᱥᱤᱥᱴᱮᱢ ᱫᱚ ᱟᱛᱳ ᱢᱤᱫ ᱚᱱᱟ ᱚᱲᱟᱜ ᱨᱮᱜᱮ ᱠᱚ ᱫᱚᱦᱚᱭᱟ᱾ ᱪᱮᱫᱟᱜ? ᱩᱱᱤ ᱢᱟᱹᱡᱷᱤ ᱫᱚ ᱠᱷᱩᱸᱴᱠᱟᱹᱴᱤ ᱠᱟᱱᱟᱭ, ᱯᱟᱹᱦᱤᱞ ᱨᱮ ᱛᱟᱦᱮᱸ ᱠᱟᱱᱟ ᱛᱚ᱾ ᱛᱟᱦᱞᱮ ᱩᱱᱤ ᱵᱟᱝᱠᱷᱟᱱ ᱫᱚ ᱩᱱᱤ ᱨᱮᱱ ᱵᱚᱭᱦᱟ ᱠᱚ ᱫᱚᱦᱚᱭᱟ, ᱵᱟᱝᱠᱷᱟᱱ ᱟᱨ ᱦᱚᱯᱚᱱ ᱠᱚ ᱫᱚᱦᱚᱭᱟ᱾ ᱟᱨ ᱢᱟᱹᱡᱷᱤ ᱦᱟᱲᱟᱢ ᱡᱩᱫᱤ ᱦᱟᱲᱟᱢᱮᱱ ᱠᱷᱟᱱ ᱞᱟᱹᱭᱟ, "ᱵᱟᱵᱟ, ᱤᱧᱟᱹᱜ ᱫᱚ ᱱᱚᱜᱼᱚᱭ ᱱᱟᱝᱞᱮ ᱛᱚᱯᱟᱜ ᱮᱱᱟ, ᱫᱮ ᱢᱟᱲᱮ ᱱᱟᱣᱟ ᱱᱟᱝᱞᱮ ᱧᱮᱞ ᱡᱚᱝ ᱯᱮ᱾" ᱱᱟᱝᱞᱮ ᱪᱷᱟᱲᱟ ᱥᱤᱭᱳᱜ ᱵᱟᱭ ᱜᱟᱱᱚᱜᱼᱟ᱾ ᱟᱲᱟᱨ ᱢᱮᱱᱟᱜᱼᱟ, ᱰᱟᱝᱨᱤ ᱢᱮᱱᱟᱜ ᱠᱤᱱᱟᱹ ᱥᱮ ᱠᱟᱲᱟ, ᱡᱚᱲ ᱠᱟᱲᱟ ᱢᱮᱱᱟᱜ ᱠᱤᱱᱟᱹ, ᱱᱟᱦᱮᱞ ᱤᱥᱤᱭᱟᱹ ᱢᱮᱱᱟᱜᱼᱟ, ᱟᱹᱠᱷᱲᱟᱹ ᱢᱮᱱᱟᱜᱼᱟ, ᱵᱟᱵᱮᱨ ᱢᱮᱱᱟᱜᱼᱟ᱾ ᱡᱚᱛᱚ ᱩᱱᱟᱹᱜ ᱛᱟᱦᱮᱸ ᱞᱮᱱᱠᱷᱟᱱ ᱱᱩᱭ ᱡᱳᱜᱽ ᱥᱩᱛᱨᱚ ᱚᱠᱚᱭ ᱠᱚᱨᱟᱣ ᱮᱫᱟ? ᱱᱟᱝᱞᱮ ᱠᱚᱨᱟᱣ ᱮᱫᱟ᱾ ᱛᱟᱦᱞᱮ ᱱᱟᱝᱞᱮ ᱪᱷᱟᱲᱟ ᱥᱤᱭᱳᱜ ᱵᱟᱭ ᱜᱟᱱᱚᱜᱼᱟ᱾ ᱚᱱᱟᱛᱮ ᱟᱵᱚ ᱦᱚᱲ ᱦᱚᱯᱚᱱᱟᱜ ᱥᱟᱹᱨᱤ ᱫᱷᱚᱨᱚᱢ ᱨᱮ ᱢᱟᱹᱡᱷᱤ ᱥᱤᱥᱴᱮᱢ ᱨᱮᱱᱟᱜ ᱯᱩᱱᱚᱨᱱᱤᱨᱵᱟᱪᱚᱱ ᱨᱮ ᱟᱵᱚ ᱱᱟᱣᱟ ᱱᱟᱝᱞᱮ, ᱢᱟᱨᱮ ᱱᱟᱝᱞᱮ ᱢᱮᱱ ᱠᱟᱛᱮ ᱱᱟᱣᱟ ᱢᱟᱹᱡᱷᱤ ᱠᱚ ᱵᱮᱨᱮᱫ ᱫᱚᱲᱦᱟᱭᱮᱭᱟ᱾ ᱱᱚᱜᱼᱚᱭ ᱡᱮ ᱢᱟᱹᱡᱷᱤ ᱠᱚ ᱵᱮᱨᱮᱫ ᱠᱮᱫᱮᱭᱟ, ᱛᱤᱱᱟᱹᱜ ᱫᱤᱱ ᱱᱚᱣᱟ ᱨᱮᱱᱟᱜ ᱱᱩᱭᱟᱜ ᱰᱤᱭᱩᱨᱮᱥᱚᱱ ᱛᱟᱦᱮᱱᱟ? ᱢᱤᱫ ᱥᱮᱨᱢᱟ ᱛᱟᱦᱮᱱᱟ᱾ ᱢᱟᱜᱽ ᱦᱩᱭᱩᱜ ᱠᱟᱱᱟ ᱟᱵᱚ ᱥᱮᱨᱢᱟ ᱨᱮᱱᱟᱜ ᱯᱳᱭᱞᱳ ᱫᱤᱱ, ᱟᱠᱷᱟᱱ ᱡᱟᱛᱨᱟ, ᱯᱚᱭᱞᱟ ᱢᱟᱜᱽ ᱨᱮ ᱟᱵᱚ ᱫᱚ ᱱᱟᱣᱟ ᱥᱮᱨᱢᱟ ᱧᱩᱨᱩᱭᱮᱱᱟ᱾ ᱯᱩᱥ ᱨᱮ ᱟᱵᱚᱣᱟᱜ ᱥᱮᱨᱢᱟ ᱢᱩᱪᱟᱹᱫᱚᱜᱼᱟ᱾ ᱛᱟᱦᱞᱮ ᱢᱟᱜᱽ ᱠᱷᱚᱱᱟᱜ ᱯᱩᱥ ᱯᱚᱨᱡᱚᱱᱛᱚ ᱡᱟᱦᱟᱸ ᱥᱮᱨᱢᱟ ᱞᱮᱠᱷᱟᱜ ᱠᱟᱱ ᱫᱚ, ᱱᱚᱣᱟ ᱫᱚ ᱥᱟᱱᱛᱟᱲᱤ ᱢᱟᱥ ᱵᱚᱸᱜᱟ ᱵᱚᱱ ᱢᱮᱱᱟ, ᱵᱚᱸᱜᱟ ᱠᱟᱱᱟ᱾ ᱛᱟᱭᱚᱢ ᱫᱟᱨᱟᱢ ᱨᱮ ᱚᱠᱚᱭ ᱫᱤᱠᱩ ᱠᱚ ᱦᱟᱱᱟ ᱪᱤᱠᱟᱹ ᱠᱮᱫᱟ ᱠᱚ, ᱱᱚᱣᱟ ᱠᱮᱫᱟ ᱠᱚ, ᱟᱵᱚ ᱦᱚᱲ ᱦᱚᱯᱚᱱ ᱥᱟᱨᱟ ᱵᱷᱟᱨᱚᱛ ᱵᱚᱨᱥᱚ ᱨᱮᱱ ᱦᱚᱲ ᱱᱚᱜᱼᱚ ᱱᱟ ᱢᱟᱥ ᱠᱷᱚᱱᱟᱜ ᱠᱚ, ᱱᱚᱣᱟ ᱟᱠᱚᱣᱟᱜ ᱵᱚᱸᱜᱟ ᱠᱷᱚᱱ ᱠᱚ ᱦᱚᱥᱚᱨ ᱟᱠᱟᱱᱟ, ᱵᱟᱠᱚ ᱵᱟᱲᱟᱭᱟ᱾ ᱟᱵᱚᱣᱟᱜ ᱫᱚ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱨᱦᱟᱭ, ᱟᱸᱜᱷᱟᱲ, ᱯᱩᱥ, ᱚᱱᱟ 12 ᱜᱚᱴᱟᱝ ᱪᱟᱸᱫᱚ ᱛᱟᱵᱚᱱ᱾ 12 ᱪᱟᱸᱫᱚ ᱢᱟᱜᱽ ᱠᱷᱚᱱᱟᱜ ᱢᱟᱜᱽ ᱥᱤᱢ ᱵᱚᱸᱜᱟ ᱠᱟᱛᱮ ᱮᱦᱚᱵᱚᱜᱼᱟ᱾ ᱯᱮ ᱢᱟᱦᱟ ᱫᱚ ᱢᱟᱜᱽ ᱨᱮᱱᱟᱜ ᱠᱚ ᱵᱟᱫᱟᱜᱼᱟ᱾ ᱪᱮᱫᱟᱜ ᱠᱚ ᱵᱟᱫᱟᱜᱼᱟ? ᱟᱵᱚ ᱦᱚᱲ ᱦᱚᱯᱚᱱᱟᱜ ᱡᱟᱦᱟᱸ ᱱᱟᱣᱟ ᱥᱮᱨᱢᱟ ᱵᱚᱱ ᱥᱤᱨᱡᱚᱱ ᱫᱚ, ᱢᱟᱨᱮᱱᱟᱜ ᱡᱚᱛᱚ ᱵᱚᱱ ᱪᱟᱵᱟ ᱦᱚᱴᱚ ᱠᱟᱜᱼᱟ, ᱢᱟᱨᱮᱱᱟᱜ ᱡᱚᱛᱚ ᱱᱟᱣᱟ ᱠᱟᱛᱮ ᱵᱚᱱ ᱠᱚᱨᱟᱣᱟ᱾ ᱮᱢᱚᱱ ᱠᱤ ᱟᱵᱚᱨᱮᱱ ᱡᱟᱦᱟᱸᱭ ᱦᱟᱯᱲᱟᱢ ᱠᱚ ᱡᱟᱝ ᱵᱟᱦᱟ ᱫᱚᱦᱚ ᱠᱟᱛᱮ ᱵᱚᱱ ᱛᱤᱸᱜᱤᱱ ᱫᱚᱦᱚ ᱟᱠᱟᱫ ᱫᱚ, ᱚᱱᱟ ᱡᱟᱹᱛ ᱨᱩᱣᱟᱹᱲ ᱠᱟᱛᱮ, ᱫᱟᱜ ᱨᱩᱣᱟᱹᱲ ᱠᱟᱛᱮ, ᱟᱠᱷᱟᱱ ᱨᱮ 1 ᱢᱟᱜᱽ ᱨᱮ ᱛᱮᱞᱠᱩᱯᱤ ᱜᱟᱹᱭ ᱜᱷᱟᱴ ᱨᱮᱵᱚᱱ ᱵᱚᱦᱮᱞᱟ᱾ ᱛᱮᱞᱠᱩᱯᱤ ᱜᱟᱹᱭ ᱜᱷᱟᱴ ᱚᱠᱚᱭ ᱪᱮᱫ ᱞᱮᱫᱟ? ᱞᱤᱴᱟᱹᱭ ᱪᱮᱫ ᱞᱮᱫᱟ᱾ ᱱᱤᱛᱚᱜ ᱱᱚᱰᱮ ᱱᱟᱜ ᱢᱤᱫᱴᱟᱝ ᱧᱩᱛᱩᱢ ᱵᱚᱱ ᱮᱢ ᱠᱟᱫᱟ, ᱚᱠᱚᱭ ᱱᱚᱣᱟ ᱫᱷᱟᱨᱮ ᱠᱚ ᱟᱨᱟᱢᱵᱟᱜᱽ ᱫᱷᱟᱨᱮ ᱠᱚ ᱤᱭᱟᱹᱭᱮᱫᱟ, ᱚᱠᱚᱭ ᱦᱟᱱᱟ ᱪᱮᱛᱟᱱ ᱨᱮ ᱡᱟᱢᱟᱞᱯᱩᱨ, ᱚᱸᱰᱮ ᱛᱮᱞᱠᱩᱯᱤ ᱜᱟᱹᱭ ᱜᱷᱟᱴ ᱢᱮᱱᱟᱜᱼᱟ, ᱚᱸᱰᱮ ᱠᱚ ᱵᱚᱦᱮᱞ ᱮᱫᱟ᱾ ᱟᱵᱟᱨ ᱫᱤᱥᱚᱢ ᱦᱟᱱᱟ ᱪᱚᱴ ᱨᱮᱫᱚ ᱛᱮᱞᱠᱩᱯᱤ ᱵᱟᱹᱨᱱᱤ ᱜᱷᱟᱴ ᱨᱮ ᱚᱸᱰᱮ ᱠᱚ ᱵᱚᱦᱮᱞ ᱮᱫᱟ᱾ ᱢᱮᱱᱠᱷᱟᱱ ᱛᱮᱞᱠᱩᱯᱤ ᱠᱟᱛᱷᱟ ᱫᱚ ᱮᱢ ᱦᱩᱭᱩᱜ ᱠᱟᱱᱟ᱾ ᱪᱮᱫᱟᱜ? ᱱᱚᱣᱟ ᱫᱚ ᱞᱤᱴᱟᱹᱭ ᱛᱮᱭᱟᱨ ᱞᱮᱫᱟ᱾ ᱞᱤᱴᱟᱹ ᱩᱱᱤᱭᱟᱜ ᱠᱩᱯᱤ ᱥᱩᱱᱩᱢ ᱛᱮ ᱤᱸᱫᱮᱱ ᱥᱤᱝ ᱢᱟᱫᱟᱱ ᱥᱤᱝ ᱟᱜ ᱡᱟᱦᱟᱸᱭ ᱜᱚᱡ ᱠᱟᱱ ᱫᱚ ᱢᱮᱱ ᱠᱮᱫ ᱫᱚᱵᱚᱱ, ᱩᱱᱤᱭᱟᱜ ᱥᱟᱱᱟᱢ ᱡᱤᱣᱤ ᱤᱫᱤ ᱠᱟᱛᱮ ᱚᱸᱰᱮ ᱥᱩᱯᱩᱨ ᱠᱟᱛᱮ ᱚᱱᱟ ᱴᱷᱟᱶ ᱮ ᱵᱚᱥᱢᱚᱛᱟᱭ ᱩᱱᱠᱤᱱᱮ ᱠᱤᱨᱤᱧᱟᱫ ᱠᱤᱱ ᱠᱷᱟᱹᱛᱤᱨ ᱛᱮ, ᱟᱨ ᱥᱮᱨᱢᱟᱯᱩᱨᱤ ᱠᱷᱚᱱ ᱛᱚᱬᱮ ᱥᱩᱛᱟᱹᱢ ᱛᱮ ᱞᱤᱴᱟᱹ ᱟᱹᱭᱱᱤ ᱜᱟᱹᱭ ᱵᱟᱹᱭᱱᱤ ᱜᱟᱹᱭ ᱢᱚᱧᱪᱚᱯᱩᱨ ᱨᱮ ᱟᱹᱜᱩ ᱠᱟᱛᱮ ᱱᱚᱣᱟ ᱴᱟᱹᱴᱤ ᱡᱷᱟᱹᱨᱤ ᱨᱮᱱᱟᱜ ᱥᱚᱸᱜᱷᱟ ᱨᱮ ᱫᱷᱩᱵᱤ ᱜᱷᱟᱥ ᱛᱟᱥᱟᱫ ᱛᱮ ᱫᱷᱩᱵᱤ ᱜᱷᱟᱥ ᱟᱹᱛᱤᱧ ᱠᱟᱛᱮ ᱨᱟᱠᱟᱵᱮᱫ ᱠᱟᱛᱮ ᱛᱮ ᱟᱬᱜᱚ ᱨᱟᱠᱟᱵ ᱛᱮ ᱚᱱᱟ ᱱᱟᱹᱭ ᱜᱷᱟᱴ ᱛᱮᱭᱟᱨ ᱞᱮᱱᱟ᱾ ᱱᱩᱠᱩ ᱡᱟᱦᱟᱸ ᱛᱚᱣᱟ ᱠᱚ ᱟᱲᱟᱜ ᱞᱮᱫᱟ, ᱚᱱᱟ ᱛᱚᱣᱟ ᱛᱮ ᱱᱟᱹᱭ ᱵᱚᱦᱮᱞ ᱞᱮᱱ ᱠᱷᱟᱹᱛᱤᱨ ᱛᱮ ᱱᱚᱣᱟ ᱫᱚ ᱛᱮᱞᱠᱩᱯᱤ ᱜᱟᱹᱭ ᱜᱷᱟᱴ ᱠᱚ ᱢᱮᱛᱟᱜᱼᱟ᱾ ᱛᱟᱦᱞᱮ ᱱᱚᱣᱟ ᱟᱵᱚ ᱢᱟᱱᱮ ᱜᱚᱡ ᱜᱩᱨ ᱨᱮᱱᱟᱜ ᱥᱮ ᱥᱟᱱᱟᱢ ᱨᱮᱱᱟᱜ ᱥᱮ ᱵᱟᱯᱞᱟ ᱨᱮᱱᱟᱜ ᱥᱮ ᱛᱤᱱᱟᱹᱜ ᱠᱟᱹᱢᱤ ᱦᱚᱨᱟ ᱢᱮᱱᱟᱜ ᱫᱚ, ᱥᱟᱱᱟᱢ ᱠᱚᱜᱮ ᱟᱵᱚᱣᱟᱜ ᱡᱚᱢᱥᱤᱢ ᱵᱤᱱᱛᱤ ᱨᱮᱱᱟᱜ ᱱᱚᱣᱟ ᱠᱟᱹᱢᱤ ᱦᱚᱨᱟ ᱛᱮᱜᱮ ᱱᱚᱣᱟ ᱛᱚᱸᱜᱮ ᱟᱠᱟᱱᱟ᱾ ᱛᱟᱦᱞᱮ ᱟᱵᱚᱣᱟᱜ ᱱᱚᱣᱟ ᱡᱟᱦᱟᱸᱭ ᱠᱚ ᱢᱟᱹᱡᱷᱤ ᱱᱟᱣᱟ ᱱᱟᱝᱞᱮ ᱢᱟᱨᱮ ᱱᱟᱝᱞᱮ ᱵᱚᱱ ᱵᱮᱱᱟᱣ ᱠᱮᱫᱟ, ᱚᱲᱟᱜ ᱵᱚᱱ ᱵᱟᱭ ᱠᱮᱫ ᱠᱚᱣᱟ, ᱟᱵᱚ ᱮᱱᱦᱤᱞᱳᱜ ᱢᱟᱜᱽ ᱴᱟᱺᱰᱤ ᱠᱷᱚᱱᱟᱜ ᱥᱟᱜᱟᱲ ᱥᱟᱹᱣᱲᱤ ᱥᱟᱜᱟᱲ ᱜᱟᱹᱰᱤ ᱵᱮᱱᱟᱣ ᱠᱟᱛᱮ ᱵᱚᱱ ᱟᱹᱜᱩᱭᱟ, ᱰᱟᱺᱜᱩᱣᱟᱹ ᱜᱤᱫᱽᱨᱟᱹ ᱵᱚᱱ ᱚᱨ ᱦᱚᱪᱚ ᱠᱚᱣᱟ᱾ ᱪᱮᱫᱟᱜ ᱰᱟᱺᱜᱩᱣᱟᱹ ᱜᱤᱫᱽᱨᱟᱹ ᱠᱚ ᱥᱟᱹᱜᱩᱱ ᱛᱟᱵᱚᱱᱟ? ᱟᱵᱚᱨᱮᱱ ᱛᱤᱱᱟᱹᱜ ᱫᱤᱥᱚᱢ ᱵᱚᱸᱜᱟ ᱢᱮᱱᱟᱜ ᱠᱚᱫᱚ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱱᱩᱠᱩ ᱯᱮᱬᱮ ᱵᱚᱭᱦᱟ ᱫᱚ, ᱱᱩᱠᱩ ᱫᱚ ᱰᱤᱸᱜᱤ ᱰᱟᱺᱜᱩᱣᱟᱹ ᱜᱮᱭᱟ ᱠᱚ, ᱵᱚᱭᱦᱟ ᱥᱟᱹᱜᱟᱹᱭ ᱨᱮᱱ ᱠᱟᱱᱟ ᱠᱚ᱾ ᱩᱱᱠᱩ ᱠᱚ ᱰᱤᱸᱜᱤ ᱰᱟᱺᱜᱩᱣᱟᱹ ᱠᱷᱟᱹᱛᱤᱨ ᱛᱮ ᱰᱟᱺᱜᱩᱣᱟᱹ ᱜᱤᱫᱽᱨᱟᱹ ᱜᱮ ᱟᱵᱚᱨᱮᱱ ᱞᱩᱝᱛᱤᱜ ᱠᱟᱱᱟᱭ᱾ ᱰᱟᱺᱜᱩᱣᱟᱹ ᱡᱚᱲ ᱜᱤᱫᱽᱨᱟᱹ ᱜᱮ ᱥᱟᱹᱜᱩᱱ ᱴᱷᱤᱞᱤ ᱠᱤᱱ ᱜᱚᱜᱟ ᱡᱟᱦᱮᱨ ᱛᱷᱟᱱ ᱨᱮᱱᱟᱜ᱾ ᱰᱟᱺᱜᱩᱣᱟᱹ ᱜᱤᱫᱽᱨᱟᱹ ᱜᱮ ᱠᱟᱹᱨᱢᱩ ᱫᱷᱟᱹᱨᱢᱩ ᱟᱹᱠᱤᱱ ᱠᱟᱨᱟᱢ ᱨᱮᱱᱟᱜ ᱥᱟᱹᱜᱩᱱ ᱴᱷᱤᱞᱤ ᱠᱤᱱ ᱜᱚᱜᱟ᱾ ᱰᱟᱺᱜᱩᱣᱟᱹ ᱠᱩᱲᱤ ᱜᱤᱫᱽᱨᱟᱹ ᱜᱮ ᱛᱮᱛᱨᱮ ᱠᱩᱲᱤ ᱠᱟᱱᱟ ᱠᱚ᱾ ᱰᱟᱺᱜᱩᱣᱟᱹ ᱠᱩᱲᱤ ᱜᱤᱫᱽᱨᱟᱹ ᱜᱮ ᱞᱩᱝᱛᱤᱜ ᱠᱟᱱᱟᱭ᱾